ᱜᱩᱡᱽᱨᱟᱴ ᱨᱮᱱᱟᱜ ᱜᱳᱫᱷᱨᱟ ᱠᱟᱱᱰ ᱛᱟᱭᱚᱢ 2002 ᱨᱮ ᱵᱤᱞᱠᱤᱥ ᱵᱟᱱᱳ ᱜᱮᱝ ᱨᱮᱯ ᱢᱟᱢᱞᱟ ᱨᱮ 11 ᱜᱚᱴᱟᱝ ᱫᱳᱥᱤᱫᱟᱨ ᱠᱚ ᱧᱟᱢ ᱞᱮᱫ ᱠᱚᱣᱟ᱾ ᱤᱱᱟᱹ ᱛᱟᱭᱚᱢ ᱩᱱᱠᱩ ᱩᱢᱮᱨ ᱠᱮᱫ ᱨᱮᱱᱟᱜ ᱥᱟᱡᱟ ᱠᱚ ᱛᱚᱞ ᱞᱮᱫ ᱠᱚᱣᱟ᱾ ᱩᱱᱠᱩ ᱥᱟᱱᱟᱢ ᱫᱳᱥᱤᱫᱟᱨ ᱠᱚ ᱦᱚᱞᱟ ᱜᱳᱫᱷᱨᱟ ᱥᱟᱵ ᱡᱮᱞ ᱠᱷᱚᱱ ᱟᱲᱟᱜ ᱠᱮᱫ ᱠᱚᱣᱟ ᱠᱚ᱾ ᱜᱩᱡᱽᱨᱟᱴ ᱥᱚᱨᱠᱟᱨ ᱯᱟᱦᱴᱟ ᱠᱷᱚᱱ ᱯᱟᱨᱰᱚᱱ ᱯᱚᱞᱤᱥᱤ ᱞᱮᱠᱟᱛᱮ ᱩᱱᱠᱩᱣᱟᱜ ᱨᱤᱦᱟᱹᱭ ᱨᱮᱱᱟᱜ ᱢᱚᱧᱡᱩᱨᱤ ᱮᱢ ᱟᱠᱟᱫᱟᱭ᱾ ᱵᱟᱰᱟᱭ ᱛᱮᱱᱟᱜ ᱠᱟᱛᱷᱟ ᱠᱟᱱᱟ ᱡᱮ ᱢᱩᱢᱵᱟᱭ ᱨᱮ ᱥᱤᱵᱤᱟᱭ ᱟᱜ ᱢᱤᱫ ᱥᱯᱮᱥᱟᱞ ᱠᱳᱨᱴ 11 ᱜᱚᱴᱟᱝ ᱦᱚᱲ ᱠᱚ ᱢᱩᱫᱽᱨᱮ 21 ᱡᱟᱱᱩᱣᱟᱨᱤ 2008 ᱨᱮ ᱜᱮᱝ ᱨᱮᱯ ᱢᱟᱢᱞᱟ ᱨᱮ ᱵᱤᱞᱠᱤᱥ ᱵᱟᱱᱳ ᱨᱮᱱ ᱜᱷᱟᱨᱚᱸᱡᱽ ᱨᱮᱱ ᱥᱟᱛ ᱜᱚᱴᱟᱝ ᱦᱚᱲ ᱩᱢᱮᱨ ᱠᱮᱫ ᱨᱮᱱᱟᱜ ᱥᱟᱡᱟᱭ ᱛᱚᱞ ᱞᱮᱫ ᱠᱚᱣᱟ᱾ ᱟᱨ ᱱᱩᱠᱩ ᱫᱳᱥᱤᱫᱟᱨ ᱫᱚ 15 ᱥᱮᱨᱢᱟ ᱠᱷᱚᱱ ᱡᱟᱹᱥᱛᱤ ᱡᱮᱞ ᱨᱮᱠᱚ ᱛᱟᱦᱮᱸ ᱠᱟᱱᱟ᱾